ए भैया, कैमरा टैमरा बंद कर रही है अभी, अभी। ठीक है, ठीक है, ठीक है। ᱤᱧ ᱫᱚ ᱵᱚᱛᱚᱨ ᱛᱮ ᱫᱟᱜ ᱠᱚ ᱧᱩ ᱵᱩᱡᱷᱟᱹᱣ ᱠᱟᱱᱟ᱾ ᱵᱚᱛᱚᱨ ᱵᱚᱛᱚᱨ ᱛᱮ᱾ ᱟᱫᱚ ᱱᱚᱝᱠᱟ ᱵᱚᱛᱚᱨᱤᱧ ᱵᱩᱡᱷᱟᱹᱣᱟ ᱥᱮ ᱵᱟᱝᱟ? ᱟᱨᱮ ᱫᱟᱜ ᱠᱟᱹᱴᱤᱡ ᱧᱩᱣᱟᱜ ᱜᱮ ᱦᱟᱯᱮ ᱠᱟᱹᱴᱤᱡ᱾ ᱥᱚᱯᱷᱚᱨ ᱛᱟᱞᱮ ᱫᱚ ᱢᱟᱱᱤᱠᱪᱚᱠ ᱜᱷᱟᱴ ᱠᱷᱚᱱ ᱨᱟᱡᱽᱢᱚᱦᱚᱞ ᱜᱚᱝᱜᱟ ᱱᱟᱹᱭ ᱪᱮᱛᱟᱱ ᱛᱮ᱾ ᱡᱟᱦᱟᱸ ᱢᱟᱨᱟᱝ ᱵᱳᱴ ᱛᱮ ᱟᱞᱮ ᱯᱟᱨᱚᱢᱚᱜ ᱨᱮᱱᱟᱜ ᱠᱟᱛᱷᱟ ᱛᱟᱦᱮᱸᱭᱟ, ᱚᱱᱟ ᱟᱞᱮ ᱵᱟᱞᱮ ᱦᱮᱡ ᱛᱤᱭᱳᱜ ᱞᱮᱜᱼᱟ, ᱡᱟᱦᱟᱸ ᱠᱷᱟᱹᱛᱤᱨ ᱟᱞᱮᱭᱟᱜ ᱯᱷᱳᱨ ᱦᱩᱭᱞᱟᱨ ᱵᱟᱨᱭᱟ ᱨᱟᱡᱽᱱᱚᱜᱚᱨ ᱛᱮ ᱵᱟᱞᱮ ᱤᱫᱤ ᱫᱟᱲᱮ ᱠᱟᱣᱟ᱾ ᱟᱨ ᱚᱱᱟ ᱠᱷᱟᱹᱛᱤᱨ ᱛᱮᱜᱮ ᱵᱷᱮᱜᱟᱨ ᱛᱮ ᱟᱞᱮ ᱦᱩᱰᱤᱧ ᱵᱷᱚᱴᱵᱷᱩᱴᱤ ᱞᱟᱹᱣᱠᱟᱹ ᱨᱤᱡᱟᱨᱵᱷ ᱦᱩᱭ ᱟᱠᱟᱱ ᱛᱟᱞᱮᱭᱟ᱾ ᱜᱩᱜᱩᱞ ᱢᱮᱯ ᱨᱮ ᱧᱮᱞ ᱞᱮᱠᱷᱟᱱ ᱢᱟᱱᱤᱠᱪᱚᱠ ᱜᱷᱟᱴ ᱠᱷᱚᱱ ᱨᱟᱡᱽᱢᱚᱦᱚᱞ ᱨᱮᱭᱟᱜ ᱰᱤᱥᱴᱮᱱᱥ ᱫᱚ 5 ᱠᱤᱞᱳᱢᱤᱴᱟᱨ ᱞᱮᱠᱟ, ᱢᱮᱱᱠᱷᱟᱱ ᱡᱟᱦᱟᱸ ᱰᱟᱦᱟᱨ ᱛᱮ ᱵᱳᱴ ᱮ ᱤᱫᱤᱭᱟ, ᱚᱱᱠᱟ ᱫᱚ 7 ᱠᱤᱞᱳᱢᱤᱴᱟᱨ ᱞᱮᱠᱟ ᱦᱩᱭᱩᱜᱼᱟ᱾ ᱟᱨ ᱚᱠᱛᱚ ᱫᱚ ᱞᱟᱜᱟᱜᱼᱟ 45 ᱢᱤᱱᱤᱴᱥ ᱠᱷᱚᱱ 50 ᱢᱤᱱᱤᱴᱥ ᱜᱟᱱ᱾ ᱧᱤᱫᱟᱹ ᱵᱮᱲᱟ ᱜᱚᱝᱜᱟ ᱱᱟᱹᱭ ᱪᱮᱛᱟᱱ ᱛᱮ ᱟᱞᱮ ᱵᱮᱱᱰ ᱨᱟᱡᱽᱫᱷᱟᱱᱤ ᱨᱤᱱ ᱥᱴᱟᱯ ᱢᱤᱫᱴᱟᱝ ᱞᱟᱹᱣᱠᱟᱹ ᱨᱮ, ᱚᱱᱟ ᱦᱚᱸ 50 ᱢᱤᱱᱤᱴ ᱞᱮᱠᱟ ᱫᱟᱜ ᱛᱮ, ᱠᱟᱛᱟ ᱵᱟᱝ ᱧᱮᱞ ᱧᱟᱢᱚᱜ ᱠᱟᱱᱟ᱾ ᱟᱹᱰᱤ ᱨᱳᱢᱟᱧᱪᱚᱠᱚᱨ᱾ ᱡᱟᱦᱟᱸ ᱞᱮᱠᱟ ᱠᱟᱛᱮ ᱜᱮ ᱥᱮᱴᱮᱨ ᱠᱟᱛᱮ ᱯᱨᱳᱜᱨᱟᱢ ᱞᱮ ᱠᱚᱨᱟᱣ ᱠᱮᱜᱼᱟ, ᱵᱮᱥ ᱱᱟᱯᱟᱭ ᱜᱮ, ᱟᱞᱮ ᱦᱚᱸ ᱠᱩᱥᱤ ᱜᱮ, ᱠᱚᱢᱤᱴᱤ ᱦᱚᱸ ᱠᱩᱥᱤ ᱜᱮ, ᱯᱟᱵᱽᱞᱤᱠ ᱦᱚᱸ ᱠᱩᱥᱤ ᱜᱮ᱾ ᱱᱚᱣᱟ ᱡᱟᱦᱟᱸ ᱵᱷᱤᱰᱤᱭᱳ ᱧᱮᱞᱚᱜ ᱠᱟᱱᱟ, ᱱᱚᱣᱟ ᱫᱚ ᱫᱚᱥᱟᱨ ᱦᱤᱞᱳᱜ ᱥᱮᱛᱟᱜᱟᱜ᱾ ᱫᱚᱥᱟᱨ ᱦᱤᱞᱳᱜ ᱥᱮᱛᱟᱜ ᱱᱩᱱᱟᱹᱜ ᱡᱳᱨᱮ ᱠᱩᱦᱲᱟᱹ ᱟᱠᱟᱜᱼᱟ, ᱟᱹᱰᱤ ᱜᱟᱱ ᱞᱟᱹᱣᱠᱟᱹ ᱜᱮ ᱯᱟᱨᱚᱢᱚᱜ ᱵᱟᱠᱚ ᱨᱮᱵᱮᱱ ᱠᱟᱱᱟ᱾ ᱛᱚᱵᱮ ᱡᱟᱦᱟᱸ ᱞᱟᱹᱣᱠᱟᱹ ᱱᱟᱦᱟᱜ ᱯᱟᱨᱚᱢᱚᱜ ᱞᱟᱹᱜᱤᱫ, ᱚᱱᱟ ᱨᱮᱜᱮ ᱟᱞᱮ ᱞᱮ ᱫᱮᱡ ᱮᱱᱟ᱾ ᱟᱨ ᱤᱱᱟᱹ ᱛᱟᱭᱚᱢ ᱡᱚᱦᱟᱨ ᱜᱮ, ᱫᱟ ᱵᱮᱱᱰ ᱨᱟᱡᱽᱫᱷᱟᱱᱤ ᱢᱮᱱᱮᱡᱟᱨ ᱤᱧ ᱫᱚ ᱨᱤᱢᱤᱞ ᱠᱩᱢᱟᱨ ᱥᱚᱨᱮᱱ᱾ ᱱᱚᱣᱟ ᱡᱷᱟᱲᱠᱷᱚᱸᱰ ᱨᱮᱱᱟᱜ ᱨᱟᱡᱽᱢᱚᱦᱚᱞ ᱨᱮ ᱱᱚᱰᱮ ᱨᱟᱥ ᱯᱩᱨᱱᱤᱢᱟ ᱨᱮ ᱵᱚᱸᱜᱟ ᱵᱩᱨᱩ ᱞᱮᱥᱟᱲ ᱛᱮ ᱯᱨᱳᱜᱨᱟᱢ ᱦᱩᱭᱩᱜᱼᱟ᱾ ᱦᱩᱭᱱᱟ, ᱦᱩᱭᱱᱟ᱾ ᱦᱩᱭᱱᱟ ᱦᱚᱞᱟ ᱪᱟᱞᱟᱣᱮᱱ ᱥᱤᱸᱜᱟᱹᱲ᱾ ᱟᱨ ᱱᱚᱰᱮ ᱥᱮᱴᱮᱨ ᱦᱩᱭ ᱞᱮᱱᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱱᱚᱰᱮ ᱥᱮᱴᱮᱨ ᱠᱟᱛᱮ᱾ ᱟᱹᱰᱤ ᱱᱟᱯᱟᱭ, ᱟᱹᱰᱤ ᱵᱮᱥ᱾ ᱫᱮᱞᱟ ᱵᱚᱱ ᱧᱮᱞ ᱞᱮᱜᱮ ᱟᱞᱮ ᱥᱴᱟᱯ ᱪᱮᱫ ᱠᱚ ᱞᱟᱹᱭᱟ᱾ ᱱᱩᱭ ᱫᱚ ᱟᱵᱚᱭᱤᱡ ᱫᱟ ᱵᱮᱱᱰ ᱨᱟᱡᱽᱫᱷᱟᱱᱤ ᱨᱤᱱᱤᱡ ᱠᱮᱢᱮᱨᱟᱢᱮᱱ ᱥᱩᱨᱮᱱᱫᱨᱚ ᱦᱚᱨᱮᱱᱫᱟ᱾ ᱟᱪᱪᱷᱟ, ᱢᱟ ᱞᱟᱹᱭ ᱛᱟᱵᱚᱱ, ᱱᱚᱰᱮ ᱥᱮᱴᱮᱨ ᱠᱟᱛᱮ ᱪᱮᱫ ᱞᱮᱠᱟᱢ ᱟᱹᱭᱠᱟᱹᱣ ᱠᱮᱜᱼᱟ? ᱱᱚᱰᱮ ᱦᱮᱡ ᱠᱟᱛᱮ ᱵᱮᱥ ᱵᱷᱟᱜᱮ ᱜᱮ ᱵᱩᱡᱷᱟᱹᱣ ᱮᱱᱟ, ᱟᱨᱚ ᱵᱮᱥ ᱵᱷᱟᱜᱮ ᱵᱩᱡᱷᱟᱹᱣ, ᱵᱚᱛᱚᱨ ᱥᱟᱶᱛᱮ ᱵᱷᱟᱜᱮ ᱵᱩᱡᱷᱟᱹᱣ ᱠᱟᱱᱟ᱾ ᱠᱟᱨᱚᱱ ᱦᱚᱞᱟ ᱟᱹᱭᱩᱵ ᱡᱟᱦᱟᱸ ᱦᱮᱡ ᱦᱩᱭᱩᱜ ᱠᱟᱱ ᱛᱟᱦᱮᱸᱫ ᱧᱤᱫᱟᱹ ᱵᱮᱲᱟ, ᱮᱠᱵᱟᱨᱮ ᱢᱟᱱᱮ ᱪᱮᱫ ᱦᱚᱸ ᱵᱟᱝ ᱧᱮᱞ ᱧᱟᱢᱚᱜ ᱠᱟᱱᱟ, ᱠᱮᱵᱚᱞ ᱢᱟᱛᱨᱚ ᱢᱟᱹᱡᱷᱤ ᱦᱟᱲᱟᱢ ᱦᱚᱸ ᱚᱱᱟ ᱞᱟᱭᱤᱴ ᱨᱮᱱᱟᱜ ᱫᱤᱥᱟᱹ ᱤᱫᱤ ᱠᱟᱛᱮ ᱱᱚᱝᱠᱟᱭ ᱟᱹᱜᱩᱭᱮᱫ ᱞᱮ ᱛᱟᱦᱮᱸᱫ᱾ ᱠᱷᱩᱵ ᱡᱳᱨ ᱫᱩᱠᱩ ᱯᱩᱠᱩᱜ ᱠᱟᱱ ᱛᱟᱦᱮᱸᱫ, ᱢᱚᱱᱮ ᱠᱚ ᱵᱚᱛᱚᱨ ᱵᱚᱛᱚᱨ ᱛᱮ ᱮᱠᱵᱟᱨᱮ ᱦᱤᱛᱯᱤᱸᱰᱟᱹ ᱥᱩᱫᱷᱟᱹ ᱦᱟᱱᱛᱮ ᱱᱟᱛᱮ ᱞᱟᱲᱟᱜ ᱠᱟᱱ ᱛᱟᱦᱮᱸᱫ᱾ ᱟᱫᱚ ᱱᱚᱝᱠᱟ ᱵᱚᱛᱚᱨ ᱟᱛᱮ ᱜᱮᱞᱮ ᱦᱮᱡ ᱮᱱᱟ᱾ ᱟᱫᱚ ᱡᱟᱜᱮ ᱦᱚᱞᱟ ᱟᱹᱭᱩᱵ ᱠᱷᱩᱵ ᱵᱷᱟᱹᱜᱤ ᱜᱮᱞᱮ ᱥᱮᱴᱮᱨ ᱠᱟᱱᱟ ᱟᱨ ᱠᱷᱩᱵ ᱵᱷᱟᱹᱜᱤ ᱛᱮᱜᱮ ᱯᱨᱳᱜᱨᱟᱢ ᱦᱚᱸᱞᱮ ᱠᱚᱨᱟᱣ ᱟᱠᱟᱫᱼᱟ᱾ ᱟᱨ ᱛᱮᱦᱮᱧ ᱫᱚ ᱚᱱᱟ ᱜᱮ ᱱᱟᱜ ᱞᱮ ᱨᱩᱣᱟᱹᱲ ᱠᱟᱱᱟ, ᱟᱨ ᱚᱱᱟᱜᱮ ᱟᱨ ᱦᱮᱱᱟᱜ ᱠᱚ ᱛᱟᱞᱮ ᱜᱮᱭᱟ ᱩᱱᱠᱩ ᱠᱚ᱾ ᱟᱨ ᱱᱚᱰᱮ ᱢᱮᱱᱟᱭᱟ ᱫᱟ ᱵᱮᱱᱰ ᱨᱟᱡᱽᱫᱷᱟᱱᱤ ᱨᱤᱱᱤᱡ ᱯᱷᱮᱱᱴᱟᱥᱴᱤᱠ ᱠᱤᱵᱳᱨᱰ ᱯᱞᱮᱭᱟᱨ ᱥᱩᱵᱷᱟᱥ ᱫᱟ᱾ ᱡᱚᱦᱟᱨ ᱜᱮ᱾ ᱟᱪᱪᱷᱟ, ᱡᱚᱦᱟᱨ ᱜᱮ᱾ ᱟᱨ ᱱᱚᱰᱮ ᱥᱮᱴᱮᱨ ᱠᱟᱛᱮ ᱪᱮᱫ ᱞᱮᱠᱟᱢ ᱵᱩᱡᱽ ᱠᱮᱫ ᱛᱟᱵᱚᱱᱟ? ᱱᱚᱰᱮ ᱥᱮᱴᱮᱨ ᱠᱟᱛᱮ ᱫᱚ ᱟᱹᱰᱤ ᱵᱮᱥᱤᱧ ᱵᱩᱡᱷᱟᱹᱣ ᱠᱮᱫᱟ᱾ ᱦᱚᱞᱟ ᱟᱹᱰᱤ ᱫᱮᱨᱤ ᱛᱮ ᱦᱮᱡ ᱦᱩᱭ ᱞᱮᱱᱟ, ᱧᱤᱫᱟᱹ ᱧᱤᱫᱟᱹ ᱧᱚᱜ ᱮᱱᱟ, ᱧᱤᱫᱟᱹ ᱧᱤᱫᱟᱹ ᱜᱚᱝᱜᱟ ᱯᱟᱨᱚᱢ ᱦᱩᱭᱱᱟ᱾ ᱥᱩᱨᱩ ᱛᱮᱜᱮ ᱜᱚᱝᱜᱟ ᱛᱟᱞᱟ ᱛᱮ ᱧᱤᱫᱟᱹ ᱞᱮ ᱯᱟᱨᱚᱢ ᱮᱱᱟ᱾ ᱯᱟᱨᱚᱢ ᱠᱟᱛᱮ ᱢᱚᱴᱟᱢᱩᱴᱤ ᱱᱚᱰᱮ ᱨᱟᱡᱽᱢᱚᱦᱚᱞ ᱞᱮ ᱥᱮᱴᱮᱨ ᱠᱮᱜᱼᱟ᱾ ᱯᱨᱳᱜᱨᱟᱢ ᱢᱚᱴᱟᱢᱩᱴᱤ 8ᱴᱟ ᱥᱚᱢᱚᱭ ᱞᱮ ᱮᱦᱚᱵ ᱠᱟᱜᱼᱟ᱾ ᱟᱹᱰᱤ ᱱᱟᱯᱟᱭ ᱵᱮᱥ ᱛᱮ ᱥᱟᱣᱩᱱᱰ ᱠᱚ ᱠᱷᱩᱵ ᱵᱷᱟᱜᱮ ᱛᱟᱦᱮᱸ ᱠᱟᱱᱟ, ᱟᱹᱰᱤ ᱱᱟᱯᱟᱭ ᱯᱨᱳᱜᱨᱟᱢ ᱦᱩᱭᱱᱟ, ᱴᱷᱤᱠ ᱟᱪᱷᱮ᱾ ᱟᱪᱪᱷᱟ, ᱱᱩᱭ ᱫᱚ ᱵᱮᱱᱰ ᱨᱟᱡᱽᱫᱷᱟᱱᱤ ᱨᱤᱱᱤᱡ ᱰᱟᱱᱥᱟᱨ ᱢᱟᱥᱴᱟᱨ᱾ ᱡᱚᱦᱟᱨ ᱜᱮ, ᱤᱧᱟᱹᱜ ᱧᱩᱛᱩᱢ ᱢᱟᱨᱥᱟᱞ ᱢᱟᱱᱰᱤ᱾ ᱤᱧ ᱫᱟ ᱵᱮᱱᱰ ᱨᱟᱡᱽᱫᱷᱟᱱᱤ ᱨᱤᱱᱤᱡ ᱰᱟᱱᱥᱟᱨ ᱠᱟᱹᱱᱟᱹᱧ᱾ ᱱᱚᱰᱮ ᱦᱮᱡ ᱠᱟᱛᱮ ᱟᱹᱰᱤ ᱱᱟᱯᱟᱭ ᱜᱤᱧ ᱵᱩᱡᱷᱟᱹᱣ ᱠᱮᱫᱟ, ᱪᱮᱫᱟᱜ ᱥᱮ ᱱᱚᱝᱠᱟᱱ ᱡᱟᱭᱜᱟ ᱨᱮ ᱯᱨᱳᱜᱨᱟᱢ ᱠᱚᱨᱟᱣ ᱛᱤᱥ ᱦᱚᱸ ᱵᱟᱝ ᱦᱩᱭ ᱠᱟᱱᱟ᱾ ᱟᱨ ᱱᱤᱛᱚᱜ ᱫᱚ ᱟᱞᱮ ᱵᱳᱴ ᱪᱮᱛᱟᱱ ᱨᱮ ᱢᱮᱱᱟᱜ ᱞᱮᱭᱟ᱾ ᱟᱹᱰᱤ ᱱᱟᱯᱟᱭ ᱵᱩᱡᱷᱟᱹᱜ ᱠᱟᱱᱟ, ᱢᱮᱱᱠᱷᱟᱱ ᱵᱚᱛᱚᱨ ᱦᱚᱸ ᱵᱩᱡᱷᱟᱹᱜ ᱠᱟᱱᱟ᱾ ᱠᱩᱣᱟᱥᱟ ᱜᱮᱭᱟ, ᱦᱚᱞᱟ ᱦᱚᱸ ᱱᱚᱝᱠᱟ ᱜᱮᱞᱮ ᱦᱮᱡ ᱟᱠᱟᱱᱟ, ᱪᱮᱫ ᱦᱚᱸ ᱫᱤᱥᱟᱹ ᱫᱚ ᱵᱟᱝ ᱫᱤᱥᱟᱹᱜ ᱠᱟᱱᱟ᱾ ᱛᱚ ᱟᱹᱰᱤ ᱱᱟᱯᱟᱭ ᱵᱩᱡᱷᱟᱹᱣ ᱮᱱᱟ ᱱᱚᱰᱮ ᱦᱮᱡ ᱠᱟᱛᱮ᱾ ᱟᱨ ᱱᱚᱰᱮ ᱠᱚ ᱥᱟᱱᱟᱢ ᱦᱚᱲ ᱠᱚ ᱟᱹᱰᱤ ᱠᱚ ᱱᱟᱯᱟᱭ ᱜᱮᱭᱟ ᱠᱚ, ᱱᱚᱰᱮ ᱠᱚ ᱵᱮᱵᱚᱦᱟᱨ ᱠᱚ, ᱟᱨ ᱱᱚᱰᱮ ᱯᱨᱳᱜᱨᱟᱢ ᱦᱚᱸ ᱟᱹᱰᱤ ᱱᱟᱯᱟᱭ ᱜᱮ ᱦᱩᱭ ᱠᱟᱱᱟ᱾ ᱡᱚᱦᱟᱨ ᱜᱮ᱾ ᱦᱳᱭ, ᱱᱚᱰᱮ ᱢᱮᱱᱟᱭᱟ ᱟᱞᱮᱭᱤᱡ ᱵᱮᱱᱰ ᱢᱟᱥᱴᱟᱨ ᱱᱤᱨᱢᱚᱞ ᱫᱟ᱾ ᱟᱪᱪᱷᱟ, ᱪᱮᱫ ᱞᱮᱠᱟᱢ ᱵᱩᱡᱷᱟᱹᱣᱮᱫᱼᱟ ᱱᱚᱰᱮ ᱦᱮᱡ ᱠᱟᱛᱮ? ᱱᱚᱰᱮ ᱦᱮᱡ ᱠᱟᱛᱮ ᱟᱹᱰᱤ ᱵᱮᱥ, ᱟᱹᱰᱤ ᱢᱚᱡᱽ, ᱟᱹᱰᱤ ᱡᱳᱨ ᱨᱟᱹᱥᱠᱟᱹ ᱜᱮ ᱵᱩᱡᱷᱟᱹᱜ ᱠᱟᱱᱟ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱦᱚᱞᱟ ᱧᱤᱫᱟᱹ ᱞᱮ ᱦᱮᱡ ᱠᱟᱱᱟ, ᱟᱹᱰᱤ ᱢᱚᱴᱟᱢᱩᱴᱤ ᱧᱤᱫᱟᱹ ᱞᱮ ᱦᱮᱡ ᱠᱟᱱᱟ, 7ᱴᱟ ᱚᱱᱠᱟ ᱞᱮ ᱦᱮᱡ ᱠᱟᱱᱟ᱾ ᱟᱨ ᱡᱚᱠᱷᱚᱱ ᱞᱮ ᱦᱤᱡᱩᱜ ᱠᱟᱱᱟ, ᱤᱧ ᱢᱟ ᱵᱚᱛᱚᱨ ᱛᱤᱧ ᱪᱩᱢᱩᱞ ᱪᱩᱢᱩᱞᱚᱜ ᱠᱟᱱᱟ᱾ ᱟᱫᱚ ᱮᱛᱚ ᱮᱠᱥᱟᱭᱴᱮᱰ, ᱢᱟᱱᱮ ᱱᱚᱝᱠᱟ ᱫᱚ ᱯᱳᱭᱞᱳ ᱵᱟᱨ ᱤᱧ ᱦᱮᱡ ᱮᱱᱟ, ᱛᱚ ᱵᱮᱥ ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱤᱛᱚᱜ ᱦᱚᱸ ᱪᱟᱞᱟᱜ ᱠᱟᱱᱟ, ᱚᱱᱛᱮ ᱠᱮᱢᱮᱨᱟ ᱠᱟᱹᱴᱤᱡ ᱯᱷᱳᱠᱟᱥ ᱢᱮ, ᱠᱮᱢᱮᱨᱟ ᱢᱮᱱ᱾ ᱟᱞᱮ ᱵᱳᱴ ᱛᱮᱞᱮ ᱪᱟᱞᱟᱜ ᱠᱟᱱᱟ, ᱜᱚᱝᱜᱟ ᱪᱮᱛᱟᱱ ᱨᱮ ᱦᱮᱱᱟᱜ ᱞᱮᱭᱟ, ᱟᱹᱰᱤ ᱢᱟᱨᱟᱝ, ᱢᱟᱱᱮ ᱜᱚᱝᱜᱟ ᱪᱮᱛᱟᱱ ᱨᱮ ᱦᱮᱱᱟᱜ ᱞᱮᱭᱟ, ᱜᱚᱝᱜᱟ ᱞᱮ ᱯᱟᱨᱚᱢᱮᱜᱼᱟ᱾ ᱠᱷᱩᱵ ᱜᱮ, ᱠᱷᱩᱵ ᱜᱮ, ᱠᱷᱩᱵ ᱜᱮ, ᱠᱷᱩᱵ ᱜᱮ, ᱠᱷᱩᱵ ᱜᱮ ᱵᱚᱛᱚᱨ ᱦᱚᱸ ᱵᱩᱡᱷᱟᱹᱜ ᱠᱟᱱᱟ, ᱨᱟᱹᱥᱠᱟᱹ ᱦᱚᱸ ᱵᱩᱡᱷᱟᱹᱜ ᱠᱟᱱᱟ᱾ ᱟᱪᱪᱷᱟ, ᱫᱮᱞᱟ ᱵᱚᱱ ᱩᱯᱨᱩᱢ ᱞᱮᱱᱜᱮ᱾ ᱱᱚᱛᱮ ᱟᱵᱚᱭᱤᱡ ᱱᱚᱛᱮ ᱮᱱᱠᱟᱨᱤᱝ ᱢᱮᱱᱟᱭᱟ, ᱯᱩᱞᱤᱱ ᱫᱟ᱾ ᱟᱪᱪᱷᱟ, ᱱᱚᱣᱟ ᱡᱟᱭᱜᱟ ᱦᱮᱡ ᱠᱟᱛᱮ ᱟᱢ ᱪᱮᱫ ᱞᱮᱠᱟᱢ ᱵᱩᱡᱷᱟᱹᱣᱮᱫ ᱛᱟᱵᱚᱱᱟ ᱯᱨᱳᱜᱨᱟᱢ ᱠᱟᱛᱮ? ᱯᱨᱳᱜᱨᱟᱢ ᱫᱚ ᱵᱮᱥ ᱜᱮ, ᱱᱟᱯᱟᱭ ᱜᱮ, ᱢᱮᱱᱠᱷᱟᱱ ᱤᱧ ᱫᱚ ᱟᱹᱰᱤ ᱵᱩᱡᱷᱟᱹᱣᱮᱫᱼᱟ ᱵᱚᱛᱚᱨ ᱜᱮ, ᱥᱟᱹᱨᱤ ᱥᱮ᱾ ᱟᱪᱪᱷᱟ, ᱪᱮᱫᱟᱜ? ᱤᱧ ᱫᱚ ᱟᱫᱚ ᱥᱤᱝᱨᱟᱹᱭ ᱜᱤᱧ ᱫᱳᱥᱮᱭᱟ ᱱᱚᱣᱟ ᱫᱚ ᱵᱮᱯᱟᱨ ᱨᱮ, ᱦᱮᱸ ᱥᱮ? ᱚᱱᱟᱛᱤᱧ ᱞᱟᱹᱭᱟ ᱦᱳ, ᱮᱭᱟ ᱥᱤᱝᱨᱟᱹᱭ, ᱪᱮᱫ ᱫᱚᱧ ᱞᱟᱹᱭ, ᱪᱮᱫ ᱫᱚᱢ ᱠᱟᱹᱢᱤ ᱠᱮᱜᱼᱟ ᱠᱟᱹᱭ? ᱮᱭᱟ ᱱᱩᱱᱟᱹᱜ ᱜᱟᱱ ᱠᱚᱲᱟ ᱠᱩᱲᱤ ᱯᱟᱨᱚᱢ ᱦᱚᱪᱚᱭᱮᱫ ᱞᱮᱭᱟ ᱱᱟᱹᱭ, ᱜᱟᱹᱰᱤ ᱢᱟᱭ ᱫᱟᱹᱲ ᱟᱠᱟᱫ ᱵᱟᱹᱭ ᱵᱟᱹᱭ, ᱤᱧᱟᱹᱜ ᱦᱚᱲᱢᱚ ᱡᱤᱣᱤ ᱢᱟ ᱦᱟᱹᱭ ᱦᱟᱹᱭ ᱴᱷᱟᱹᱭ, ᱥᱮ ᱪᱮᱫ? ᱢᱮᱱᱠᱷᱟᱱ ᱱᱚᱣᱟ ᱠᱩᱣᱟᱹᱥᱟ ᱠᱷᱟᱹᱛᱤᱨ ᱛᱮ ᱠᱟᱹᱴᱤᱡ ᱚᱥᱩᱵᱤᱫᱷᱟᱜ ᱠᱟᱱᱟ, ᱪᱮᱫ ᱦᱚᱸ ᱵᱟᱝ ᱧᱮᱞ ᱧᱟᱢᱚᱜ ᱠᱟᱱᱟ᱾ ᱚᱠᱟᱞᱮ ᱨᱟᱠᱟᱵᱼᱟ ᱵᱟᱞᱮ ᱨᱟᱠᱟᱵᱼᱟ, ᱤᱧ ᱢᱟ ᱵᱚᱛᱚᱨ ᱛᱮ ᱚᱱᱟ ᱯᱟᱨᱚᱢ ᱛᱩᱞᱩᱡ ᱠᱷᱩᱵ ᱵᱚᱛᱚᱨ ᱜᱤᱧ ᱵᱩᱡᱷᱟᱹᱣ ᱡᱚᱝ ᱠᱟᱱᱟ, ᱟᱯᱮ ᱚᱠᱟ ᱠᱚ ᱤᱫᱤ ᱵᱚᱱᱟ ᱵᱟᱠᱚ ᱤᱫᱤ ᱵᱚᱱᱟ ᱦᱟᱸᱜ ᱠᱷᱟᱱ, ᱦᱳᱭ ᱥᱮ? ᱟᱨ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ᱾ ᱟᱨ ᱱᱤᱛᱚᱜ ᱱᱚᱣᱟ ᱦᱚᱨᱮᱱ ᱫᱟ, ᱱᱩᱭ ᱡᱟᱦᱟᱸ ᱱᱟᱹᱭ ᱛᱮᱞᱮ ᱯᱟᱨᱚᱢᱚᱜ ᱠᱟᱱᱟ᱾ ᱤᱧ ᱠᱟᱹᱴᱤᱡ ᱞᱮᱥ ᱧᱚᱜ ᱜᱮ, ᱟᱪᱪᱷᱟ᱾ ᱢᱟᱱᱮ ᱵᱚᱛᱚᱨ ᱧᱚᱜ ᱜᱮ ᱵᱩᱡᱷᱟᱹᱜ ᱠᱟᱱᱟ᱾ ᱮᱭ ᱠᱟᱨᱚᱱ ᱛᱮ, ᱠᱟᱨᱚᱱ ᱢᱟᱱᱮ ᱠᱩᱣᱟᱥᱟ ᱨᱮ ᱢᱟᱱᱮ ᱫᱟᱜ ᱦᱚᱸ ᱵᱟᱝ ᱧᱮᱞ ᱧᱟᱢᱚᱜ ᱠᱟᱱᱟ, ᱚᱠᱟ ᱥᱮᱫ ᱛᱮ ᱪᱟᱞᱟᱜ ᱠᱟᱱᱟ ᱚᱱᱟ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ, ᱠᱤᱱᱛᱩ ᱮᱱᱛᱮ ᱨᱮᱦᱚᱸ ᱞᱮ ᱪᱟᱞᱟᱜ ᱠᱟᱱᱟ᱾ ᱟᱨ ᱱᱚᱜᱼᱚᱭ ᱫᱟᱜ ᱨᱮᱱᱟᱜ ᱥᱯᱤᱰ ᱯᱮ ᱧᱮᱞᱮᱜᱼᱟ ᱚᱠᱟ ᱞᱮᱠᱟ ᱪᱟᱞᱟᱜ ᱠᱟᱱᱟ, ᱥᱯᱤᱰ ᱴᱟᱜ ᱠᱟᱹᱴᱤᱡ ᱫᱟᱜ ᱥᱮᱫ᱾ ᱟᱨ ᱚᱱᱟ ᱨᱮᱱᱟᱜ ᱥᱯᱤᱰ ᱴᱟᱜ ᱦᱟᱱᱮ ᱦᱤᱡᱩᱜ ᱠᱟᱱᱟ ᱦᱟᱸᱰᱮ, ᱦᱟᱸᱰᱮ᱾ ᱪᱟᱸᱫᱳ ᱵᱟᱭ ᱧᱮᱞ ᱧᱟᱢᱚᱜ ᱠᱟᱱᱟ, ᱪᱟᱸᱫᱳ, ᱪᱟᱸᱫᱳ, ᱦᱟᱱᱮ ᱪᱟᱸᱫᱳ᱾ ᱦᱟᱱᱮ ᱪᱟᱸᱫᱳ, ᱤᱭᱟᱹ᱾ ᱟᱨ ᱡᱟᱦᱟᱸ ᱱᱟᱹᱣᱠᱟᱹ ᱚᱱᱛᱮ ᱚᱱᱟ ᱯᱟᱦᱴᱟᱭ ᱫᱟᱹᱲ ᱠᱟᱜᱼᱟ, ᱠᱤᱱᱛᱩ ᱫᱟᱹᱲ ᱠᱟᱜ ᱨᱮᱦᱚᱸ ᱚᱱᱛᱮ ᱫᱚ ᱢᱟᱱᱮ ᱫᱤᱥᱟᱹ ᱵᱟᱝ ᱵᱩᱡᱷᱟᱹᱜ ᱠᱟᱱᱟ ᱡᱮ ᱚᱠᱟ ᱥᱮᱫ ᱪᱟᱞᱟᱜ ᱠᱟᱱᱟ᱾ ᱵᱟᱝ ᱪᱚ ᱚᱱᱟ ᱫᱷᱟᱨᱮ ᱨᱮ ᱯᱨᱚᱫᱤᱯ ᱠᱚ ᱦᱮᱱᱟᱜᱼᱟ, ᱵᱟᱝ ᱪᱚ ᱱᱚᱣᱟ ᱫᱷᱟᱨᱮ ᱨᱮ ᱱᱟᱹᱣᱠᱟᱹ ᱠᱚ ᱦᱮᱱᱟᱜᱼᱟ, ᱵᱟᱝ ᱪᱚ ᱦᱟᱱᱛᱮ ᱨᱮ ᱯᱟᱲᱟ ᱴᱟᱺᱰᱤ ᱠᱚ ᱦᱮᱱᱟᱜᱼᱟ, ᱵᱟᱝ ᱵᱩᱡᱷᱟᱹᱜ ᱠᱟᱱᱟ ᱡᱮ ᱚᱠᱟ ᱥᱮᱱ ᱞᱮ ᱪᱟᱞᱟᱜ ᱠᱟᱱᱟ᱾ ᱚᱱᱟ ᱠᱷᱩᱵ ᱵᱚᱛᱚᱨ᱾ ᱟᱫᱚ ᱚᱱᱟ ᱠᱷᱟᱹᱛᱤᱨ ᱜᱮ ᱤᱧ ᱠᱟᱹᱴᱤᱡ ᱠᱩᱠᱞᱤᱧ ᱫᱚᱦᱚᱭᱮᱫᱼᱟ ᱢᱟᱹᱡᱷᱤ ᱦᱟᱲᱟᱢ ᱴᱷᱮᱱ᱾ यहाँ पे दिशा का पता आपको कैसे चल रहा है? और ये सूरज को देख के जा रहा है। सूरज को देख के। ᱛᱚ ᱵᱚᱛᱚᱨ ᱜᱮ ᱵᱩᱡᱷᱟᱹᱜ ᱠᱟᱱᱟ᱾ ᱩᱱᱤ ᱢᱟ ᱡᱟᱦᱟᱸᱭ ᱞᱟᱹᱭ ᱦᱚᱪᱚᱭᱮᱫ ᱡᱮ ᱚᱱᱟ ᱥᱩᱨᱡᱚ ᱧᱮᱞᱛᱮ ᱫᱤᱥᱟᱹ ᱨᱮᱱᱟᱜ ᱯᱟᱛᱟ, ᱠᱤᱱᱛᱩ ᱚᱱᱟ ᱫᱚ ᱦᱟᱱᱟ ᱥᱟᱨᱟ ᱜᱟᱹᱰᱤ ᱢᱮᱱᱟᱜ ᱛᱟᱵᱚᱱᱟ, ᱚᱱᱟ ᱟᱡ ᱜᱮ ᱞᱟᱹᱭ ᱢᱮ᱾ ᱵᱟᱰᱟᱭᱟ, ᱚᱱᱟ ᱫᱚ ᱤᱧ ᱫᱚ ᱵᱟᱹᱧ ᱵᱟᱰᱟᱭᱟ᱾ ᱛᱚᱵᱮ ᱤᱧ ᱫᱚ ᱡᱟᱹᱥᱛᱤ ᱡᱟᱦᱟᱸᱧ ᱵᱟᱰᱟᱭᱟ, ᱚᱱᱟ ᱫᱚ ᱵᱚᱛᱚᱨᱤᱧ ᱵᱩᱡᱷᱟᱹᱣᱟ ᱱᱤᱛᱚᱜ᱾ ᱦᱟᱱᱟ ᱥᱟᱨᱟ ᱵᱟᱨ ᱦᱚᱲ ᱞᱮ ᱫᱚᱦᱚ ᱦᱚᱴᱚ ᱠᱟᱜ ᱠᱤᱱᱟ ᱜᱟᱹᱰᱤ᱾ ᱟᱨ ᱦᱟᱱᱟ ᱥᱟᱭᱤᱰ ᱨᱮ ᱵᱟᱨ ᱦᱚᱲ, ᱢᱟᱱᱮ ᱦᱚᱞᱟ ᱧᱤᱫᱟᱹ ᱠᱷᱚᱱ ᱦᱮᱱᱟᱜ ᱠᱤᱱᱟ, ᱚᱱᱟ ᱥᱟᱭᱤᱰ ᱠᱷᱚᱱ ᱦᱚᱞᱟ ᱞᱚᱧᱪ ᱛᱮᱞᱮ ᱯᱟᱨᱚᱢᱚᱜ ᱠᱟᱱ ᱛᱟᱦᱮᱸᱫ, ᱯᱟᱨᱚᱢᱚᱜ ᱟᱞᱮ ᱢᱮᱱᱛᱮ ᱚᱱᱠᱟ ᱢᱤᱫᱴᱟᱝ ᱯᱞᱟᱱᱤᱝ ᱛᱟᱦᱮᱸ ᱠᱟᱱ ᱛᱟᱞᱮᱭᱟ 4:30 ᱨᱮ, ᱠᱤᱱᱛᱩ ᱚᱱᱟ ᱞᱚᱧᱪ ᱦᱚᱸ ᱵᱟᱞᱮ ᱧᱟᱢ ᱞᱮᱜᱼᱟ, ᱡᱟᱨ ᱯᱷᱚᱞᱮ ᱚᱱᱟ ᱜᱟᱹᱰᱤ ᱴᱟᱜ ᱫᱚ ᱚᱸᱰᱮ ᱜᱮᱞᱮ ᱫᱚᱦᱚ ᱠᱮᱜᱼᱟ᱾ ᱟᱨ ᱩᱱᱠᱤᱱ ᱵᱟᱨ ᱦᱚᱲ ᱦᱚᱸ ᱮᱠᱞᱟ ᱜᱮ ᱥᱟᱨᱟ ᱧᱤᱫᱟᱹ ᱮᱠᱵᱟᱨᱮ ᱮᱠᱞᱟ ᱨᱮᱠᱤᱱ ᱛᱟᱦᱮᱸᱭᱮᱱᱟ᱾ ᱟᱨ ᱚᱱᱟ ᱥᱩᱨ ᱨᱮ ᱮᱠᱵᱟᱨᱮ ᱦᱚᱲ ᱠᱚᱠᱚ ᱨᱟᱯᱟᱜᱮᱫ ᱠᱚᱣᱟ, ᱜᱚᱡ ᱦᱚᱲ ᱠᱚᱠᱚ ᱤᱭᱟᱹ ᱠᱚᱣᱟ, ᱚᱱᱠᱟᱱᱟᱜ ᱡᱟᱭᱜᱟ ᱨᱮ ᱩᱱᱠᱤᱱ ᱦᱚᱞᱟ ᱧᱤᱫᱟᱹ ᱮᱠᱵᱟᱨ ᱥᱟᱨᱟᱴᱟ ᱧᱤᱫᱟᱹ ᱵᱟᱨ ᱦᱚᱲ ᱠᱤᱱ ᱛᱟᱦᱮᱸ ᱠᱟᱱᱟ᱾ ᱩᱱᱠᱤᱱ ᱠᱤᱱᱛᱩ ᱠᱤᱱ ᱩᱭᱦᱟᱹᱨᱮᱜᱼᱟ ᱡᱮ ᱛᱤᱨᱮᱯᱮ ᱦᱤᱡᱩᱜ ᱠᱟᱱᱟ, ᱛᱤᱨᱮ, ᱚᱱᱟ ᱠᱷᱟᱹᱛᱤᱨ ᱟᱞᱮ ᱦᱚᱸ ᱡᱟᱹᱥᱛᱤ ᱵᱤᱞᱚᱢ ᱵᱟᱝ ᱠᱟᱛᱮ ᱱᱤᱛᱚᱜ ᱞᱮ ᱩᱰᱩᱠ ᱠᱟᱱᱟ᱾ ᱞᱟᱹᱣᱠᱟᱹ ᱟᱲᱟᱜ ᱠᱟᱛᱮ ᱛᱟᱞᱟ ᱜᱷᱚᱱᱴᱟ ᱜᱟᱱ ᱦᱩᱭᱱᱟ᱾ ᱟᱫᱚ ᱨᱟᱡᱽᱢᱚᱦᱚᱞ ᱠᱷᱚᱱᱟᱜ ᱢᱟᱱᱤᱠ ᱪᱚᱠ ᱛᱮ ᱢᱟᱞᱮ ᱨᱩᱣᱟᱹᱲ ᱠᱟᱱᱟ ᱜᱚᱝᱜᱟ ᱱᱟᱹᱭ ᱪᱮᱛᱟᱱ ᱛᱮ ᱥᱮᱛᱟᱜ ᱵᱮᱲᱟ᱾ ᱢᱮᱱᱠᱷᱟᱱ ᱱᱩᱱᱟᱹᱜ ᱡᱳᱨᱮ ᱠᱩᱦᱲᱟᱹ ᱟᱠᱟᱜᱼᱟ, ᱟᱞᱮᱨᱮᱱ ᱡᱟᱦᱟᱸᱭ ᱞᱟᱹᱣᱲᱤᱭᱟᱹ ᱧᱮᱞ ᱧᱮᱞ ᱛᱮ ᱢᱤᱫ ᱚᱠᱛᱚ ᱟᱹᱠᱤᱱ ᱰᱟᱦᱟᱨ ᱠᱤᱱ ᱟᱫ ᱟᱠᱟᱜᱼᱟ᱾ ᱟᱹᱠᱤᱱ ᱵᱷᱤᱛᱤᱨ ᱨᱮ ᱠᱟᱹᱭᱡᱟᱹ ᱠᱷᱟᱹᱯᱟᱹᱨᱤᱭᱟᱹ ᱪᱟᱞᱟᱜ ᱠᱟᱱᱟ᱾ ᱱᱤᱛᱚᱜ ᱫᱚ ᱫᱟᱜ ᱨᱮ ᱩᱰᱩᱝ ᱠᱟᱛᱮ ᱚᱱᱟ ᱨᱮᱱᱟᱜ ᱜᱟᱹᱦᱤᱨ ᱠᱚ ᱧᱮᱞᱮᱫᱼᱟ ᱛᱤᱱᱟᱹᱜ ᱜᱟᱱ ᱟᱨ ᱚᱠᱟ ᱥᱮᱱ ᱛᱮ ᱪᱟᱞᱟᱣ ᱞᱮᱱᱠᱷᱟᱱ ᱵᱮᱥᱴᱚᱜᱼᱟ᱾ ᱟᱨ ᱟᱞᱮ ᱫᱚ ᱪᱮᱫ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ, ᱪᱮᱫᱟᱜ ᱥᱮ ᱡᱟᱦᱟᱸ ᱥᱮᱱ ᱜᱮᱞᱮ ᱠᱚᱭᱚᱜᱮᱜᱼᱟ ᱜᱚᱴᱟ ᱜᱮ ᱯᱩᱸᱰ ᱜᱮ ᱧᱮᱞᱚᱜ ᱠᱟᱱᱟ᱾ ᱫᱟᱜ ᱠᱚ ᱨᱟᱦᱞᱟ ᱠᱚ ᱥᱚᱢᱟᱱ ᱟᱠᱟᱱᱟ᱾ ᱟᱫᱚ ᱡᱟᱦᱟᱱᱟᱜ ᱵᱟᱞᱮ ᱵᱩᱡᱷᱟᱹᱣᱮᱫ ᱨᱮᱦᱚᱸ ᱢᱚᱱᱮ ᱢᱚᱱᱮ ᱛᱮ ᱵᱚᱛᱚᱨ ᱫᱚ ᱵᱩᱡᱷᱟᱹᱜ ᱠᱟᱱ ᱜᱮ ᱛᱟᱦᱮᱸᱫ᱾ ᱢᱳᱵᱟᱭᱤᱞ ᱨᱮ ᱜᱩᱜᱩᱞ ᱢᱮᱯ ᱧᱮᱞᱤᱧ ᱪᱮᱥᱴᱟ ᱠᱮᱜᱼᱟ, ᱧᱮᱞᱮᱫ ᱟᱹᱧ ᱢᱳᱵᱟᱭᱤᱞ ᱨᱮ ᱴᱟᱣᱟᱨ ᱠᱚᱢ ᱜᱮ, ᱮᱱᱦᱚᱸ ᱞᱳᱠᱮᱥᱚᱱ ᱫᱚᱭ ᱫᱮᱠᱷᱟᱣᱮᱫ ᱜᱮᱭᱟ᱾ ᱧᱮᱞᱚᱜ ᱠᱟᱱᱟ ᱜᱚᱝᱜᱟ ᱱᱟᱹᱭ ᱨᱮᱭᱟᱜ ᱛᱟᱞᱟᱢᱟᱞᱟ ᱠᱚ ᱥᱮᱱ ᱞᱮ ᱥᱮᱴᱮᱨ ᱟᱠᱟᱜᱼᱟ, ᱟᱨ ᱡᱟᱦᱟᱸ ᱛᱟᱞᱟᱨᱮ ᱵᱟᱹᱞᱤ ᱛᱮ ᱪᱟᱹᱣᱨᱟᱹ ᱵᱮᱱᱟᱣ ᱟᱠᱟᱱᱟ, ᱚᱱᱟ ᱠᱷᱟᱹᱛᱤᱨ ᱛᱮ ᱛᱟᱞᱟ ᱜᱟᱝ ᱨᱮᱦᱚᱸ ᱢᱟᱫ ᱰᱟᱝ ᱛᱮ ᱚᱛ ᱦᱩᱲᱩᱝ ᱛᱤᱭᱳᱜᱚᱜ ᱠᱟᱱᱟ᱾ ᱵᱚᱛᱚᱨ ᱫᱚ ᱱᱤᱛᱚᱜ ᱢᱤᱫᱴᱟᱝ ᱜᱮ, ᱞᱟᱹᱣᱠᱟᱹ ᱡᱩᱫᱤ ᱚᱱᱟ ᱪᱟᱹᱣᱨᱟᱹ ᱠᱚᱨᱮ ᱟᱴᱚᱠ ᱮᱢᱟᱱᱚᱜᱼᱟ ᱟᱨ ᱞᱟᱹᱣᱠᱟᱹ ᱨᱮᱭᱟᱜ ᱯᱤᱪᱷᱞᱟᱹ ᱨᱮᱭᱟᱜ ᱯᱟᱝᱠᱷᱟ ᱨᱮᱭᱟᱜ ᱡᱟᱦᱟᱱᱟᱜ ᱟᱞᱚ ᱠᱷᱚᱛᱤᱜ ᱢᱟ᱾ ᱵᱩᱡᱷᱟᱹᱣ ᱵᱩᱡᱷᱟᱹᱣ ᱛᱮ ᱵᱟᱹᱭ ᱵᱟᱹᱭ ᱛᱮ ᱟᱞᱮᱨᱤᱱ ᱞᱟᱹᱣᱲᱤᱭᱟᱹ ᱞᱟᱦᱟ ᱥᱮᱱ ᱞᱟᱹᱣᱠᱟᱹ ᱠᱤᱱ ᱞᱟᱦᱟ ᱤᱫᱤ ᱠᱮᱜᱼᱟ᱾ ᱫᱟᱜ ᱛᱟᱞᱟ ᱨᱮ ᱛᱤᱱᱟᱹᱜ ᱫᱷᱟᱨᱮ ᱨᱮ᱾ ᱢᱮᱱᱠᱷᱟᱱ ᱟᱞᱮ ᱚᱠᱟ ᱞᱮ ᱵᱚᱛᱚᱨᱚᱜ ᱠᱟᱱ ᱛᱟᱦᱮᱸᱫ, ᱚᱱᱟ ᱜᱮ ᱦᱩᱭᱱᱟ᱾ ᱚᱱᱟ ᱪᱟᱹᱣᱨᱟᱹ ᱨᱮ ᱞᱟᱹᱣᱠᱟᱹ ᱟᱴᱚᱠ ᱮᱱᱟ᱾ ᱫᱮᱱ, ᱫᱮᱱ, ᱫᱮᱱ᱾ ᱦᱚᱲ ᱠᱚᱠᱚ ᱵᱚᱛᱚᱨ ᱪᱟᱵᱟ ᱟᱠᱟᱱᱟ᱾ ᱱᱚᱣᱟ ᱠᱚ ᱜᱷᱚᱴᱚᱱ ᱧᱮᱞ ᱠᱟᱛᱮ ᱢᱤᱫᱴᱟᱝ ᱠᱟᱛᱷᱟ ᱜᱮ ᱩᱭᱦᱟᱹᱨᱚᱜ ᱠᱟᱱᱟ, ᱡᱟᱦᱟᱸᱭ ᱱᱚᱰᱮᱱ ᱠᱚ ᱞᱳᱠᱟᱞ ᱦᱚᱲ ᱢᱮᱱᱟᱜ ᱠᱚᱣᱟ, ᱩᱱᱠᱩ ᱢᱟ ᱫᱤᱱᱟᱹᱢ ᱜᱮ ᱪᱟᱞᱟᱜ ᱦᱤᱡᱩᱜ ᱱᱚᱣᱟ ᱰᱟᱦᱟᱨ ᱛᱮ ᱛᱟᱠᱚ, ᱢᱮᱱᱠᱷᱟᱱ ᱩᱱᱠᱩ ᱪᱮᱫ ᱞᱮᱠᱟ ᱫᱤᱱᱟᱹᱢ ᱜᱮ ᱡᱤᱭᱚᱱ ᱨᱤᱠᱥ ᱨᱮ ᱤᱫᱤ ᱠᱟᱛᱮ ᱠᱚ ᱪᱟᱞᱟᱣ ᱦᱤᱡᱩᱜ ᱠᱟᱱᱟ᱾ ᱱᱚᱝᱠᱟ ᱟᱵᱚ ᱢᱟᱹᱱᱢᱤ ᱢᱤᱫ ᱢᱤᱫᱴᱟᱝ ᱡᱟᱭᱜᱟ ᱨᱮ ᱢᱤᱫ ᱞᱮᱠᱟᱱ ᱯᱚᱨᱤᱵᱮᱥ ᱟᱨ ᱢᱤᱫ ᱢᱤᱫ ᱞᱮᱠᱟᱱ ᱨᱤᱠᱥ ᱟᱵᱚ ᱫᱤᱱᱟᱹᱢ ᱜᱮ ᱛᱟᱲᱟᱢ ᱯᱟᱨᱚᱢ ᱦᱩᱭᱩᱜ ᱛᱟᱵᱚᱱᱟ᱾ ᱱᱚᱣᱟ ᱜᱮ ᱡᱤᱭᱚᱱ᱾ ᱠᱷᱩᱸᱴᱟ ᱵᱟᱜᱟᱞ ᱪᱟᱞ᱾ ᱠᱷᱩᱸᱴᱟ ᱵᱟᱜᱟᱞ ᱪᱟᱞ, ᱠᱷᱟᱞᱤ ᱵᱟᱭᱮᱸ ᱫᱟᱭᱱᱮ ᱵᱟᱜᱟᱞ, ᱠᱷᱟᱞᱤ ᱫᱟᱭᱱᱮ ᱵᱟᱜᱟᱞ ᱞᱮᱠᱮ ᱵᱷᱟᱜᱟ, ᱞᱟᱣᱰᱟ ᱮᱴᱟ ᱠᱷᱩᱸᱴᱟ ᱯᱚᱨ ᱞᱟᱣᱰᱟ ᱠᱮ ᱪᱟᱯ ᱫᱤᱛᱮ ᱞᱟᱣᱰᱟ ᱞᱟᱜᱛᱤ ᱦᱮ᱾ ᱯᱟᱱᱤ ᱠᱚᱢ ᱦᱚᱭᱮ ᱜᱮᱪᱷᱮ᱾ ᱠᱷᱟᱞᱤ ᱴᱩᱣᱟᱞᱤ ᱭᱟᱨ ᱛᱟᱯᱚᱱᱮ ᱠᱟᱨᱟ ᱠᱤᱫᱨᱚ᱾ ᱟᱫᱚ ᱞᱟᱹᱣᱲᱤᱭᱟᱹᱣᱟᱜ ᱠᱟᱛᱷᱟ ᱞᱮᱠᱟᱛᱮ ᱞᱟᱹᱣᱠᱟᱹ ᱨᱤᱱ ᱥᱟᱢᱟᱝ ᱥᱮᱱ ᱨᱤᱱ ᱯᱮᱥᱮᱧᱡᱟᱨ ᱯᱤᱪᱷᱞᱟᱹ ᱥᱮᱱ ᱠᱚ ᱵᱷᱮᱡᱟ ᱠᱮᱫ ᱞᱮᱭᱟ ᱵᱟᱹᱭ ᱵᱟᱹᱭ ᱛᱮ᱾ ᱤᱱᱟᱹ ᱛᱟᱭᱚᱢ ᱰᱟᱝ ᱛᱮ ᱦᱩᱲᱩᱝ ᱦᱩᱲᱩᱝ ᱛᱮ ᱚᱱᱟ ᱪᱟᱹᱣᱨᱟᱹ ᱠᱷᱚᱱᱟᱜ ᱪᱷᱟᱰᱟᱣ ᱨᱮᱱᱟᱜ ᱠᱤᱱ ᱨᱤᱠᱟᱹ ᱠᱮᱜᱼᱟ᱾ ᱱᱩᱠᱩ ᱯᱮ ᱧᱮᱞᱮᱫ ᱚᱠᱟ ᱞᱮᱠᱟ ᱵᱚᱛᱚᱨ ᱪᱟᱵᱟ ᱠᱟᱱᱟ ᱠᱚ, ᱫᱤᱥᱟᱹ ᱵᱟᱠᱚ ᱴᱷᱤᱠ ᱫᱟ ᱠᱟᱱᱟ᱾ ᱵᱚᱛᱚᱨ ᱫᱚ ᱵᱩᱡᱷᱟᱹᱜ ᱠᱟᱱ ᱜᱮᱭᱟ, ᱛᱚ ᱛᱟᱨ ᱢᱚᱫᱽᱫᱷᱮ ᱪᱟᱞᱟᱜ ᱦᱩᱭᱩᱜ ᱠᱟᱱᱟ᱾ ᱦᱮᱸ, ᱦᱟᱱᱟ ᱥᱮᱫ ᱨᱮ ᱵᱟᱨᱭᱟ ᱴᱟᱴᱟ ᱥᱩᱢᱳ ᱟᱨ ᱵᱳᱞᱮᱨᱳ ᱞᱮ ᱫᱚᱦᱚ ᱦᱚᱴᱚ ᱠᱟᱫᱟ᱾ ᱚᱸᱰᱮ ᱰᱨᱟᱭᱵᱷᱟᱨ ᱟᱨ ᱩᱱᱠᱤᱱ ᱜᱟᱹᱰᱤ ᱪᱟᱹᱞᱩ ᱠᱤᱱ ᱢᱮᱱᱟᱜ ᱠᱤᱱᱟ᱾ ᱟᱨ ᱩᱱᱠᱤᱱ ᱜᱮ ᱯᱚᱡᱤᱥᱚᱱ ᱨᱮ ᱢᱮᱱᱟᱜ ᱠᱤᱱᱟ᱾ ᱚᱱᱟ ᱡᱟᱭᱜᱟ ᱨᱮᱱᱟᱜ ᱧᱩᱛᱩᱢ ᱪᱮᱫ ᱠᱟᱱᱟ? ᱱᱚᱣᱟ ᱡᱟᱭᱜᱟ ᱨᱮᱱᱟᱜ ᱧᱩᱛᱩᱢ ᱦᱩᱭᱩᱜ ᱠᱟᱱᱟ ᱯᱷᱩᱞ ᱪᱚᱠ, ᱯᱷᱩᱞ ᱪᱚᱠ, ᱢᱟᱱᱤᱠ ᱪᱚᱠ᱾ ᱢᱟᱱᱤᱠ ᱪᱚᱠ, ᱢᱟᱱᱤᱠ ᱪᱚᱠ᱾ ᱢᱟᱱᱤᱠ ᱪᱚᱠ ᱵᱚᱞᱮ ᱡᱟᱭᱜᱟ ᱨᱮ ᱚᱸᱰᱮ ᱞᱚᱧᱪ ᱦᱟᱸᱜ ᱚᱸᱰᱮ ᱥᱮᱴᱮᱨᱚᱜᱼᱟ ᱢᱚᱴᱟᱢᱩᱴᱤ 30 ᱢᱤᱱᱤᱴ ᱯᱚᱨ᱾ ᱟᱨ ᱚᱸᱰᱮ ᱦᱟᱸᱜ ᱥᱩᱢᱳ ᱨᱮᱞᱮ ᱫᱮᱡᱚᱜᱼᱟ, ᱟᱨ ᱞᱮ ᱟᱥᱛᱮ ᱟᱥᱛᱮ ᱦᱟᱱᱛᱮ ᱟᱵᱚ ᱥᱮᱱᱟᱜ ᱨᱟᱥᱛᱟ ᱞᱮ ᱥᱟᱵᱟ᱾ ᱟᱨ ᱟᱞᱮ ᱨᱮᱱ ᱵᱟᱹᱠᱤ ᱜᱨᱩᱯ ᱠᱚᱫᱚ ᱦᱟᱱᱟ ᱥᱟᱭᱤᱰ ᱨᱮ ᱦᱮᱱᱟᱜ ᱠᱚᱣᱟ, ᱩᱱᱠᱩ ᱫᱚ ᱵᱟᱞᱮ ᱟᱹᱜᱩ ᱛᱚᱨᱟᱭᱟᱠᱚ ᱠᱟᱱᱟ᱾ ᱛᱚ ᱢᱟᱱᱮ ᱩᱱᱠᱩ ᱵᱚᱛᱚᱨ ᱛᱮ ᱮᱠᱵᱟᱨᱮ ᱦᱟᱱᱟ ᱥᱟᱭᱤᱰ ᱨᱮ ᱦᱮᱱᱟᱜ ᱠᱚᱣᱟ᱾ ᱦᱟᱱᱟ ᱥᱟᱭᱤᱰ, ᱦᱟᱱᱟ ᱥᱟᱭᱤᱰ᱾ ᱩᱱᱠᱩ ᱛᱚᱨᱟ ᱯᱮ ᱧᱮᱞ ᱧᱟᱢᱮᱫ ᱠᱚᱣᱟ, ᱮᱠᱵᱟᱨᱮ ᱯᱷᱳᱠᱟᱥᱤᱝ ᱠᱟᱹᱴᱤᱡ ᱧᱮᱞ ᱯᱮ, ᱚᱱᱮ ᱚᱱᱟ ᱫᱷᱟᱨᱮ ᱦᱮᱱᱟᱜ ᱠᱚᱣᱟ᱾ ᱩᱱᱠᱩ ᱛᱟᱨᱟ, ᱩᱱᱠᱩ ᱱᱚᱰᱮ ᱠᱚ ᱫᱩᱲᱩᱵ ᱠᱟᱱᱟ, ᱜᱤᱛᱤᱡ ᱠᱟᱱᱟ᱾ ᱟᱨ ᱚᱱᱟ ᱥᱟᱭᱤᱰ ᱨᱮᱦᱚᱸ ᱱᱩᱠᱩ ᱦᱚᱲ ᱠᱚᱦᱚᱸ ᱱᱚᱝᱠᱟ ᱜᱮ ᱦᱮᱱᱟᱜ ᱠᱚᱣᱟ᱾ ᱢᱚᱱᱮ ᱢᱟ ᱠᱩᱣᱟᱹᱥᱟ ᱛᱮ ᱯᱩᱨᱟᱹ ᱜᱩᱸᱰᱟᱹ ᱛᱮ ᱮᱥᱮᱫ ᱪᱟᱵᱟ ᱟᱠᱟᱱᱟ᱾ ᱪᱮᱫ ᱢᱟᱸᱫᱟ ᱠᱚ ᱧᱟᱢ ᱠᱮᱫ ᱞᱮᱭᱟ, ᱥᱚᱨᱫᱤ ᱠᱚ ᱧᱟᱢ ᱠᱮᱫ ᱞᱮᱭᱟ᱾ ᱢᱟᱸᱫᱟ ᱠᱚ ᱧᱟᱢ ᱠᱮᱫ ᱞᱮᱭᱟ ᱨᱮᱭᱟᱲ ᱛᱮ, ᱱᱚᱛᱮ ᱢᱟ ᱠᱷᱩᱵ ᱨᱟᱵᱟᱝ᱾ ᱟᱨ ᱱᱚᱰᱮ ᱢᱟ ᱱᱩᱠᱩ ᱢᱟ ᱵᱮᱲᱟ ᱧᱮᱞᱛᱮ ᱦᱟᱱᱟ ᱫᱷᱟᱨᱮ ᱠᱚ ᱯᱟᱨᱚᱢ ᱜᱮᱭᱟ᱾ ᱚᱱᱟ ᱥᱩᱨᱡᱚ ᱡᱟᱦᱟᱸ ᱯᱮ ᱧᱮᱞ ᱧᱟᱢᱮ ᱠᱟᱱᱟ, ᱚᱸᱰᱮ ᱥᱩᱨᱡᱚ, ᱚᱱᱮ ᱫᱟᱜ ᱨᱮ ᱡᱟᱦᱟᱸ ᱞᱤᱸᱜᱤᱜ ᱠᱟᱱᱟ, ᱩᱱᱤ ᱥᱩᱨᱡᱚ ᱦᱟᱱᱛᱮ ᱱᱟᱛᱮ ᱦᱤᱞᱟᱹᱜ ᱠᱟᱱᱟ, ᱩᱱᱤ ᱥᱩᱨᱡᱚ ᱛᱮᱜᱮ ᱠᱚ ᱤᱭᱟᱹ᱾ ᱟᱨ ᱦᱟᱱᱟ ᱯᱟᱨᱮ ᱰᱨᱟᱭᱵᱷᱟᱨ ᱢᱮᱱᱟᱜ ᱠᱤᱱᱟ, ᱩᱱᱠᱤᱱ ᱛᱟᱺᱜᱤ ᱨᱮ ᱢᱮᱱᱟᱜ ᱠᱤᱱᱟ᱾ ᱟᱨ ᱦᱚᱞᱟ ᱢᱟ ᱥᱤᱸᱜᱟᱹᱲ ᱧᱤᱫᱟᱹ ᱞᱮ ᱦᱮᱡ ᱠᱟᱱᱟ, ᱧᱩᱛ ᱨᱮᱜᱮ ᱯᱟᱨᱚᱢ ᱦᱩᱭ ᱠᱟᱱᱟ ᱱᱚᱰᱮ ᱱᱩᱠᱩ ᱛᱮ᱾ ᱛᱮᱦᱮᱧ ᱞᱮ ᱥᱮᱱᱚᱜ ᱠᱟᱱᱟ᱾ ᱢᱟ ᱮᱱᱠᱷᱟᱱ ᱱᱟᱭ ᱱᱟᱯᱟᱭ ᱛᱮᱞᱮ ᱪᱟᱞᱟᱜ ᱢᱟ᱾ ᱛᱟᱦᱚᱞᱮ ᱡᱚᱦᱟᱨ ᱜᱮ᱾ ᱱᱚᱜᱼᱚ ᱱᱚᱝᱠᱟ ᱥᱯᱤᱰ ᱛᱮᱞᱮ ᱪᱟᱞᱟᱜ ᱠᱟᱱᱟ, ᱧᱮᱞ ᱫᱟ᱾ ᱱᱚᱰᱮᱱᱟᱜ ᱯᱨᱳᱜᱨᱟᱢ ᱭᱩᱴᱤᱭᱩᱵ ᱨᱮᱯᱮ ᱧᱮᱞ ᱧᱟᱢᱟ᱾ ᱱᱤᱛᱚᱜ ᱫᱚ ᱵᱟᱹᱭ ᱵᱟᱹᱭ ᱛᱮ ᱠᱩᱣᱟᱥᱟ ᱠᱟᱴᱟᱣ ᱤᱫᱤᱭ ᱠᱟᱱᱟ᱾ ᱦᱮᱸ, ᱧᱩᱨᱩ ᱧᱟᱢ᱾ ᱱᱤᱛᱚᱜ ᱫᱚ ᱮᱴᱟᱜ ᱱᱟᱹᱣᱠᱟᱹ ᱞᱮ ᱧᱟᱢ ᱟᱠᱟᱫᱼᱟ, ᱵᱚᱛᱚᱨ ᱫᱚ ᱪᱟᱵᱟ ᱟᱠᱟᱱᱟ᱾ ᱦᱟᱯᱮ ᱮᱠᱴᱩ ᱵᱩᱨᱩ ᱦᱚᱸ ᱢᱮᱱᱟᱜ ᱜᱮᱭᱟ, ᱮᱠᱷᱚᱱᱳ ᱢᱟᱡᱷ ᱨᱟᱥᱛᱟ ᱨᱮ ᱯᱷᱳᱴᱳ ᱵᱟᱲᱟ᱾ ᱵᱟᱹᱭ ᱵᱟᱹᱭ ᱛᱮ ᱠᱩᱦᱲᱟᱹ ᱥᱟᱦᱟ ᱤᱫᱤᱭᱮᱱᱟ᱾ ᱱᱟᱥᱮ ᱥᱟᱺᱜᱤᱧ ᱨᱮᱱᱟᱜ ᱧᱮᱞ ᱧᱟᱢ ᱤᱫᱤᱜ ᱠᱟᱱᱟ᱾ ᱧᱮᱞᱚᱜ ᱠᱟᱱᱟ ᱢᱤᱫ ᱵᱟᱨᱭᱟ ᱵᱳᱴ ᱦᱤᱡᱩᱜ ᱠᱟᱱᱟ, ᱥᱮᱱᱚᱜ ᱠᱟᱱᱟ᱾ ᱟᱫᱚ ᱚᱱᱟᱛᱮ ᱢᱚᱱᱮᱨᱮ ᱵᱚᱛᱚᱨ ᱫᱚ ᱪᱟᱵᱟ ᱤᱫᱤᱭᱮᱱᱟ᱾ ᱱᱤᱛᱚᱜ ᱫᱚ ᱱᱟᱥᱮ ᱥᱟᱦᱚᱥ ᱵᱩᱡᱷᱟᱹᱜ ᱠᱟᱱᱟ᱾ ᱡᱟᱹᱱᱤᱡ ᱠᱷᱟᱱ ᱠᱟᱛᱟ ᱦᱚᱸ ᱥᱮᱴᱮᱨᱚᱜ ᱠᱟᱱᱟ᱾ ᱱᱤᱛᱚᱜ ᱫᱚᱞᱮ ᱥᱮᱴᱮᱨ ᱤᱫᱤᱭᱮᱱᱟ᱾ ᱧᱮᱞ ᱫᱟ ᱯᱮ ᱵᱷᱤᱭᱩ ᱴᱟᱜ, ᱵᱚᱛᱚᱨ ᱴᱟᱜ ᱡᱚᱛᱚ ᱦᱚᱲᱟᱜ ᱠᱟᱴᱟᱣ ᱟᱠᱟᱱᱟ᱾ ᱚᱱᱟ ᱨᱮᱱᱟᱜ ᱵᱷᱤᱭᱩ ᱴᱟᱜ ᱯᱮ ᱧᱮᱞ ᱫᱟ᱾ ᱱᱤᱛᱚᱜ ᱫᱚᱞᱮ ᱟᱬᱜᱚᱱ ᱠᱟᱱᱟ, ᱧᱮᱞ ᱫᱟ ᱯᱮ ᱱᱚᱣᱟ ᱨᱮᱱᱟᱜ ᱵᱷᱤᱭᱩ᱾ ᱩᱱᱤ ᱢᱤᱫᱴᱟᱝ ᱰᱮᱱᱥᱟᱨ ᱠᱚᱲᱟ ᱠᱟᱱ ᱛᱟᱞᱮᱭᱟ᱾ ᱟᱹᱰᱤ ᱠᱚᱥᱴᱚ ᱛᱮᱞᱮ ᱦᱮᱡ ᱮᱱᱟ, ᱟᱹᱰᱤ ᱠᱚᱥᱴᱚ ᱛᱮ ᱦᱟᱱᱮ ᱢᱟᱡᱷ ᱠᱚᱨᱮ ᱞᱮ ᱟᱫ ᱮᱱᱟ ᱵᱚᱰᱤ ᱴᱷᱮᱱ᱾ ᱱᱚᱰᱮ ᱯᱮ ᱧᱮᱞ ᱫᱟ, ᱵᱚᱛᱚᱨ ᱡᱚᱛᱚ ᱦᱚᱲᱟᱜ ᱠᱟᱴᱟᱣ ᱠᱟᱱᱟ ᱱᱤᱛᱚᱜ ᱫᱚ᱾ পেরে গেছি। ᱢᱟᱱᱤᱠ ᱪᱚᱠ ᱵᱟᱡᱟᱨ ᱠᱷᱚᱱ ᱱᱚᱰᱮ ᱱᱚᱝᱠᱟ ᱛᱮ ᱟᱹᱪᱩᱨ ᱠᱟᱛᱮ, ᱟᱹᱪᱩᱨ ᱠᱟᱛᱮ ᱚᱱᱟ ᱨᱟᱡᱽᱢᱚᱦᱚᱞ᱾ ᱞᱚᱢᱵᱟ ᱨᱟᱥᱛᱟ, ᱢᱟᱱᱮ 5 ᱠᱤᱞᱳ, ᱱᱚᱰᱮ ᱠᱷᱚᱱᱟᱜ ᱱᱚᱰᱮ ᱰᱟᱭᱨᱮᱠᱴ ᱨᱮ ᱥᱳᱭ 5 ᱠᱤᱞᱳᱢᱤᱴᱟᱨ᱾ ᱦᱮᱸ, ᱟᱨ ᱟᱹᱪᱩᱨ ᱠᱟᱛᱮ ᱠᱷᱟᱱ ᱠᱚ 7 ᱠᱤᱞᱳᱢᱤᱴᱟᱨ᱾ ᱛᱟᱦᱞᱮ ᱱᱩᱭ ᱨᱮ ᱰᱷᱮᱠᱮᱫ ᱞᱮᱱᱟ ᱚᱸᱰᱮ ᱤᱭᱟᱹ ᱴᱷᱮᱡ᱾ ᱫᱤᱞᱤᱯ ᱚᱠᱟᱭᱮᱱᱟ? ᱫᱤᱞᱤᱯ ᱚᱠᱟᱭᱮᱱᱟ? ᱱᱤᱭᱟᱹ ᱴᱷᱮᱡ ᱧᱮᱞᱮᱫ ᱛᱟᱦᱮᱱᱟ᱾ ᱱᱤᱭᱟᱹ ᱴᱷᱮᱡ ᱧᱮᱞᱮᱫ ᱛᱟᱦᱮᱸᱫ, ᱟᱴᱠᱟᱣ ᱟᱫᱚ᱾ ᱟᱴᱠᱟᱣ ᱠᱟᱛᱮ ᱟᱨ ᱟᱵᱟᱨ ᱟᱹᱪᱩᱨ ᱠᱟᱛᱮ᱾ ᱵᱟᱭᱨᱮ ᱥᱮᱫ, ᱵᱟᱭᱨᱮ᱾ ᱢᱟᱱᱮ ᱞᱚᱧᱪ ᱛᱮ ᱡᱟᱦᱟᱸ ᱪᱟᱞᱟᱣ ᱨᱮᱱᱟᱜ ᱠᱟᱛᱷᱟ ᱛᱟᱦᱮᱸ ᱠᱟᱱ, ᱚᱱᱟ ᱵᱟᱵᱚᱱ ᱪᱟᱞᱟᱣ ᱫᱟᱲᱮ ᱠᱟᱜᱼᱟ᱾ ᱚᱱᱟ ᱟᱹᱵᱤᱱ ᱱᱚᱰᱮ ᱜᱮ ᱛᱟᱦᱮᱸ ᱦᱩᱭ ᱠᱟᱱ ᱛᱟᱵᱤᱱᱟ, ᱧᱤᱫᱟᱹ ᱥᱟᱨᱟ ᱧᱤᱫᱟᱹ ᱵᱤᱱ ᱟᱸᱜᱟ ᱟᱠᱟᱫᱼᱟ, ᱢᱟᱱᱮ ᱮᱠᱞᱟ ᱛᱮᱜᱮ᱾ ᱵᱚᱛᱚᱨ ᱠᱚ ᱵᱩᱡᱷᱟᱹᱣ ᱟᱠᱟᱫ ᱵᱤᱱ ᱥᱮ ᱵᱟᱝᱟ? ᱪᱮᱫ ᱞᱮᱠᱟ ᱵᱤᱱ ᱟᱹᱭᱠᱟᱹᱣ ᱞᱮᱫᱼᱟ? ᱚᱱᱟ ᱠᱟᱹᱴᱤᱡ ᱞᱟᱹᱭ ᱥᱚᱫᱚᱨ ᱵᱤᱱ᱾ ᱵᱚᱛᱚᱨ ᱫᱚ ᱵᱟᱝᱞᱤᱧ ᱵᱩᱡᱷᱟᱹᱣ ᱞᱮᱫᱟ, ᱯᱟᱥ ᱨᱮ ᱥᱚᱥᱟᱱ ᱠᱟᱱᱟ ᱛᱚ, ᱥᱚᱥᱟᱱ ᱠᱷᱟᱹᱛᱤᱨ ᱛᱮ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫᱼᱟ᱾ ᱢᱟᱱᱮ ᱠᱳᱱᱳ ᱫᱤᱱ ᱥᱚᱥᱟᱱ ᱠᱚᱨᱮ ᱵᱟᱝ ᱛᱟᱦᱮᱸ ᱵᱟᱲᱟ ᱦᱩᱭ ᱠᱟᱱᱟ ᱮᱠᱞᱟ᱾ ᱟᱪᱪᱷᱟ᱾ ᱡᱟᱭᱦᱳᱠ, ᱢᱤᱫᱴᱮᱱ ᱱᱟᱣᱟ ᱡᱟᱭᱜᱟ, ᱱᱟᱣᱟ ᱴᱷᱤᱠᱟᱹ ᱵᱩᱴᱟᱹ ᱢᱤᱫᱴᱮᱱ ᱵᱷᱟᱹᱜᱤ ᱵᱩᱡᱷᱟᱹᱣ ᱮᱱᱟ᱾ ᱟᱨ ᱠᱩᱢᱵᱽᱲᱩ ᱠᱚᱣᱟᱜ ᱫᱚ ᱠᱳᱱᱳ ᱵᱚᱛᱚᱨ ᱵᱟᱝ ᱛᱟᱦᱮᱸ ᱠᱟᱱᱟ? ᱵᱟᱝ ᱜᱮ, ᱱᱚᱰᱮ ᱫᱚ ᱠᱩᱢᱵᱽᱲᱩ ᱠᱚᱨᱮᱱᱟᱜ ᱠᱳᱱᱳ ᱚᱥᱩᱵᱤᱫᱷᱟ ᱜᱮ ᱵᱟᱹᱱᱩᱜ᱾ ᱟᱨ ᱜᱟᱹᱰᱤ, ᱢᱟᱱᱮ ᱡᱟᱹᱯᱤᱫ ᱞᱮᱫᱼᱟ ᱵᱤᱱ ᱚᱠᱟᱨᱮ? ᱜᱟᱹᱰᱤ ᱵᱷᱤᱛᱤᱨ ᱨᱮᱜᱮ ᱞᱤᱧ ᱡᱟᱹᱯᱤᱫ ᱞᱮᱫᱟ᱾ ᱟᱨ ᱚᱱᱟ ᱜᱟᱹᱰᱤ ᱫᱚ ᱱᱚᱜᱼᱚᱭ ᱛᱟᱦᱮᱱᱟ, ᱚᱱᱟ ᱜᱟᱹᱰᱤ ᱨᱮᱜᱮ ᱠᱚ ᱠᱤᱱ ᱡᱟᱹᱯᱤᱫ ᱞᱮᱫᱼᱟ᱾ ᱟᱨ ᱚᱱᱟ ᱦᱚᱸ ᱠᱷᱩᱵ ᱨᱟᱵᱟᱝ ᱨᱮ᱾ ᱟᱨ ᱨᱟᱵᱟᱝ ᱨᱮ ᱩᱭᱩ ᱞᱟᱹᱜᱤᱫ ᱡᱟᱦᱟᱱᱟᱜ ᱠᱚ ᱛᱟᱦᱮᱸ ᱠᱟᱱᱟ? ᱦᱮᱸ, ᱟᱫᱚ ᱠᱟᱛᱷᱟ ᱨᱮᱜᱮ ᱢᱮᱱᱟᱜᱼᱟ, ᱵᱟᱝᱞᱟ ᱛᱮ ᱡᱟᱦᱟᱸ ᱠᱚ ᱞᱟᱹᱭ ᱠᱮᱫᱟ, ᱥᱤᱛᱮᱨ ᱠᱟᱸᱛᱟ ᱟᱨ ᱵᱚᱨᱥᱟᱨ ᱪᱷᱟᱛᱟ, ᱱᱤᱭᱟᱹ ᱫᱚ ᱚᱵᱚᱥᱥᱳᱭ ᱥᱚᱸᱜᱮ ᱛᱟᱨᱟ ᱦᱩᱭ ᱠᱟᱱᱟ᱾ ᱟᱪᱪᱷᱟ᱾ ᱡᱟᱨ ᱯᱷᱚᱞᱮ ᱨᱟᱵᱟᱝ ᱴᱷᱤᱠ ᱚᱱᱠᱟ ᱫᱚ ᱵᱟᱝ ᱵᱩᱡᱷᱟᱹᱣ ᱞᱮᱱᱟ᱾ ᱵᱟᱝ ᱵᱩᱡᱷᱟᱹᱣ ᱠᱟᱱᱟ᱾ ᱛᱚᱵᱮ ᱜᱚᱝᱜᱟ ᱫᱷᱟᱨᱮ ᱠᱷᱟᱹᱛᱤᱨ ᱛᱮ ᱠᱟᱹᱴᱤᱡ ᱱᱟᱥᱮᱱᱟᱜ ᱦᱤᱸᱥᱤᱫ ᱦᱚᱭ ᱠᱚ ᱦᱤᱡᱩᱜ ᱠᱟᱱ ᱛᱟᱦᱮᱸ, ᱚᱱᱟ ᱠᱷᱟᱹᱛᱤᱨ ᱛᱮ ᱱᱟᱥᱮ ᱚᱞᱯᱚ ᱚᱞᱯᱚ ᱨᱟᱵᱟᱝ ᱵᱩᱡᱷᱟᱹᱜ ᱠᱟᱱ ᱛᱟᱦᱮᱸᱫ᱾ ᱛᱚᱵᱮ ᱵᱟᱨ ᱦᱚᱲ ᱠᱷᱟᱹᱛᱤᱨ ᱦᱚᱭᱛᱳ ᱵᱚᱛᱚᱨ ᱫᱚ ᱩᱱᱟᱹᱜ ᱫᱚ ᱵᱟᱵᱤᱱ ᱵᱩᱡᱷᱟᱹᱣ ᱟᱠᱟᱫᱼᱟ᱾ ᱟᱨ ᱩᱱᱤ ᱰᱟᱭᱵᱷᱟᱨ ᱴᱤᱡ ᱫᱚ ᱡᱟᱦᱟᱱᱟᱜ ᱵᱟᱭ ᱞᱟᱹᱭᱟᱢ ᱠᱟᱱᱟ ᱡᱮ ᱱᱚᱝᱠᱟ ᱱᱚᱝᱠᱟ ᱠᱷᱩᱵ ᱡᱳᱨ ᱵᱚᱛᱚᱨ ᱧᱚᱜ ᱤᱧ ᱵᱩᱡᱷᱟᱹᱣ? ᱦᱩᱭᱩᱜ ᱠᱟᱱ ᱛᱟᱦᱮᱸᱫ, ᱱᱟᱣᱟ ᱡᱟᱭᱜᱟ᱾ ᱟᱪᱪᱷᱟ᱾ ᱠᱷᱩᱵ ᱜᱮ ᱚᱥᱩᱵᱤᱫᱷᱟ ᱦᱩᱭᱩᱜ ᱠᱟᱱᱟ᱾ ᱡᱚᱢ ᱧᱩ ᱠᱚ ᱪᱮᱫ ᱞᱮᱠᱟ ᱚᱥᱩᱵᱤᱫᱷᱟ ᱦᱩᱭ? ᱱᱟᱯᱟᱭ ᱜᱮ᱾ ᱱᱟᱯᱟᱭ ᱜᱮ᱾ ᱟᱨ ᱡᱚᱢ ᱧᱩ ᱫᱚ ᱚᱠᱟᱨᱮ, ᱦᱳᱴᱮᱞ ᱨᱮᱜᱮ ᱵᱤᱱ ᱡᱚᱢ ᱞᱮᱜᱼᱟ ᱥᱮ ᱟᱹᱵᱤᱱ ᱵᱮᱱᱟᱣ ᱛᱮᱵᱤᱱ ᱡᱚᱢ ᱞᱮᱜᱼᱟ? ᱦᱮᱸ? ᱟᱨ ᱦᱳᱴᱮᱞ ᱨᱮᱵᱤᱱ ᱡᱚᱢ ᱞᱮᱜᱼᱟ ᱥᱮ ᱟᱹᱵᱤᱱ ᱵᱮᱱᱟᱣ ᱛᱮᱵᱤᱱ ᱡᱚᱢ ᱞᱮᱜᱼᱟ? ᱵᱟᱝ, ᱦᱳᱴᱮᱞ ᱨᱮᱜᱮᱞᱤᱧ ᱡᱚᱢ ᱠᱮᱫᱟ᱾ ᱦᱳᱴᱮᱞ ᱨᱮᱜᱮ᱾ ᱛᱚ ᱯᱤᱱᱴᱩ ᱫᱟ, ᱴᱷᱤᱠ ᱜᱮᱭᱟ, ᱵᱮᱥ ᱜᱮ ᱛᱟᱦᱚᱞᱮ᱾ ᱢᱟ ᱮᱱᱠᱷᱟᱱ, ᱟᱞᱮ ᱢᱟ ᱱᱟᱯᱟᱭ ᱛᱮᱜᱮ ᱜᱚᱝᱜᱟ ᱨᱮᱱᱟᱜ ᱦᱟᱱᱟ ᱜᱷᱟᱴ ᱠᱷᱚᱱ ᱱᱚᱣᱟ ᱜᱷᱟᱴ ᱞᱮ ᱥᱮᱴᱮᱨᱮᱱᱟ᱾ ᱟᱨ ᱟᱯᱮ ᱦᱚᱸ ᱱᱟᱯᱟᱭ ᱛᱟᱦᱮᱱ ᱛᱟᱵᱚᱱ ᱯᱮ᱾ ᱡᱚᱦᱟᱨ ᱜᱮ᱾